ᱛᱮᱦᱮᱧᱟᱜ ᱢᱩᱪᱟᱹᱫ ᱢᱟᱦᱟ ᱦᱤᱞᱳᱜ ᱠᱟᱹᱴᱤᱡ ᱢᱟᱹᱡᱷᱤ ᱠᱚ ᱵᱷᱤᱲ ᱢᱮᱱᱟᱜ ᱠᱚᱣᱟ᱾ ଦଣ୍ଡବତ ଶିବସ୍ତରକୁ ଆପଣଙ୍କ ଦୋସ୍ତ ପରମେଶ୍ୱର ବାସ୍କେ ଫ୍ରମ୍ କେନ୍ଦୁଝର। ᱤᱧᱟᱹᱜ ᱯᱟᱹᱪᱷᱞᱟᱹ ᱯᱟᱥᱴᱟ ᱨᱮ ᱡᱟᱦᱟᱸ ᱵᱩᱨᱩ ᱵᱚᱱ ᱧᱮᱞᱮᱜᱼᱟ, ᱱᱚᱣᱟ ᱫᱚ ᱱᱟᱦᱟᱜ ᱪᱟᱰᱨᱟ ᱵᱩᱨᱩ᱾ ᱟᱨ ᱱᱚᱰᱮᱱ ᱠᱚ ᱵᱚᱸᱜᱟ ᱵᱩᱨᱩ ᱟᱨ ᱴᱚᱢᱠᱟ ᱵᱩᱨᱩ ᱨᱤᱱ ᱵᱚᱸᱜᱟ ᱵᱩᱨᱩ ᱠᱚ ᱥᱟᱞᱟᱜ ᱟᱹᱰᱤ ᱛᱮᱫ ᱜᱮ ᱥᱟᱹᱜᱟᱹᱭ ᱢᱮᱱᱟᱜᱼᱟ᱾ ᱚᱱᱠᱟ ᱯᱟᱹᱦᱤᱞ ᱠᱷᱚᱱ ᱟᱸᱡᱚᱢ ᱟᱹᱜᱩ ᱟᱠᱟᱱᱟ᱾ ᱛᱚ ᱱᱚᱣᱟ ᱱᱟᱦᱟᱜ ᱱᱚᱜᱼᱚᱭ ᱱᱚᱣᱟ ᱵᱩᱨᱩ ᱵᱚ ᱧᱮᱞᱮᱜᱼᱟ, ᱱᱚᱣᱟ ᱨᱮᱱᱟᱜ ᱦᱟᱱᱟ ᱢᱩᱪᱟᱹᱫ ᱥᱮᱫ ᱨᱮ ᱚᱱᱛᱮ ᱨᱮ ᱯᱟᱦᱪᱚ ᱞᱮᱠᱟ ᱢᱮᱱᱟᱜᱼᱟ, ᱚᱱᱟ ᱦᱚᱨ ᱛᱮᱫᱚ ᱵᱚᱸᱜᱟ ᱵᱩᱨᱩ ᱠᱚ ᱟᱬᱜᱚ ᱨᱟᱠᱟᱵᱼᱟ᱾ ᱱᱚᱣᱟ ᱵᱩᱨᱩ ᱡᱟᱦᱟᱸ ᱵᱚ ᱧᱮᱞᱮᱜᱼᱟ, ᱱᱚᱣᱟ ᱵᱩᱨᱩ ᱫᱷᱟᱨᱮ ᱨᱮᱜᱮ ᱯᱟᱹᱦᱤᱞ ᱟᱞᱮ ᱡᱟᱱᱛᱟᱲ ᱞᱮ ᱵᱚᱸᱜᱟᱭ ᱛᱟᱦᱮᱸᱫ᱾ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ᱾ ᱟᱨ ᱢᱤᱫᱴᱤᱡ ᱯᱷᱩᱴᱵᱚᱞ ᱮᱱᱮᱡ ᱵᱞᱚᱜ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱱᱟᱦᱟᱜ ᱠᱚᱥᱟᱯᱟᱫᱟ ᱵᱚ ᱪᱟᱞᱟᱜ ᱠᱟᱱᱟ᱾ ᱚᱸᱰᱮ ᱛᱮᱦᱮᱧ ᱫᱚ ᱱᱟᱦᱟᱜ ᱯᱷᱟᱭᱱᱟᱞ ᱮᱱᱮᱡ ᱦᱩᱭᱩᱜ ᱠᱟᱱᱟ, ᱟᱨ ᱪᱮᱫ ᱞᱮᱠᱟ ᱠᱚ ᱮᱱᱮᱡ ᱦᱚᱪᱚᱜ ᱠᱟᱱᱟ ᱟᱨ ᱛᱤᱱᱟᱹᱜ ᱨᱟᱹᱥᱠᱟᱹ ᱦᱩᱭᱩᱜ ᱠᱟᱱᱟ, ᱚᱱᱟ ᱧᱮᱧᱮᱞ ᱜᱮ ᱱᱟᱦᱟᱜ ᱵᱚ ᱪᱟᱞᱟᱜ ᱠᱟᱱᱟ᱾ ᱫᱮᱞᱟ ᱵᱚ ᱛᱚᱵᱮ ᱵᱤᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱛᱚ ᱱᱚᱣᱟ ᱫᱚ ᱱᱟᱦᱟᱜ ᱟᱨᱟᱜ ᱵᱮᱲᱟ ᱨᱟᱥᱛᱟ ᱪᱟᱞᱟᱣ ᱮᱱᱟ, ᱚᱱᱮ ᱚᱱᱟ ᱠᱚᱝᱠᱨᱤᱴ ᱨᱟᱥᱛᱟ ᱫᱚ᱾ ᱟᱨ ᱱᱚᱰᱮ ᱢᱤᱫᱴᱤᱡ ᱦᱟᱺᱰᱤ ᱵᱷᱟᱹᱴᱤ ᱱᱟᱦᱟᱜ ᱢᱮᱱᱟᱜᱼᱟ, ᱱᱚᱰᱮ ᱵᱚ ᱠᱩᱞᱤ ᱧᱚᱜ ᱠᱚᱣᱟ᱾ ᱠᱚᱥᱟᱯᱟᱫᱟ ᱦᱚᱨᱟ ᱫᱚ ᱚᱠᱚᱱ ᱯᱟᱨ ᱨᱮ ᱢᱮᱱᱟᱜᱼᱟ? ᱱᱮ? ᱚᱸᱰᱚ ᱪᱤᱢᱤᱱ ᱥᱟᱱᱤ? ᱠᱚᱥᱟᱯᱟᱫᱟ ᱯᱷᱩᱴᱵᱚᱞ ᱯᱚᱲᱤᱭᱟ᱾ ᱫᱮᱞᱟ ᱵᱚ ᱥᱮᱱ ᱞᱮᱱ ᱜᱮ᱾ ᱨᱟᱥᱛᱟ ᱨᱮᱱᱟᱜ ᱚᱵᱚᱥᱛᱟ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱣᱟ ᱦᱚᱨ ᱨᱮ ᱟᱹᱰᱤ ᱥᱟᱸᱜᱮ ᱦᱚᱲ ᱠᱚ ᱦᱤᱡᱩᱜ ᱥᱮᱱᱚᱜ ᱠᱟᱱᱟ᱾ ᱚᱱᱟ ᱤᱫᱤ ᱠᱟᱛᱮ ᱨᱟᱥᱛᱟ ᱱᱚᱝᱠᱟ ᱟᱠᱟᱱᱟ, ᱢᱤᱫᱴᱤᱡ ᱯᱚᱧᱪᱟᱭᱮᱛ ᱨᱳᱰ ᱦᱩᱭ ᱞᱮᱱ ᱛᱟᱦᱮᱸᱫ, ᱟᱨ ᱤᱱᱟᱹ ᱯᱚᱨᱮ ᱱᱚᱣᱟ ᱫᱚ ᱨᱟᱹᱯᱩᱫ ᱟᱠᱟᱱᱟ᱾ ᱚᱱᱟ ᱯᱚᱧᱪᱟᱭᱮᱛ ᱨᱟᱥᱛᱟ ᱫᱚ ᱨᱟᱹᱯᱩᱫ ᱟᱠᱟᱱ ᱛᱮ ᱱᱚᱣᱟ ᱫᱚ ᱚᱱᱟ ᱨᱮᱱᱟᱜ ᱚᱵᱚᱥᱛᱟ, ᱞᱟᱥᱴ ᱚᱵᱚᱥᱛᱟ ᱥᱮᱴᱮᱨ ᱟᱠᱟᱱᱟ᱾ ᱛᱚ ᱱᱚᱣᱟ ᱡᱟᱦᱟᱸ ᱵᱚ ᱧᱮᱞᱮᱫᱼᱟ, ᱱᱚᱣᱟ ᱫᱚ ᱱᱟᱦᱟᱜ ᱫᱩᱫᱷᱯᱟᱱᱤ ᱯᱨᱟᱭᱢᱟᱨᱤ ᱥᱠᱩᱞ ᱠᱟᱱᱟ᱾ ᱴᱟᱴᱟ ᱦᱟᱜ ᱜᱚᱲᱚ ᱥᱚᱦᱚᱫ ᱛᱮ ᱱᱚᱰᱮ ᱱᱟᱦᱟᱜ ᱥᱩᱨ ᱨᱮ ᱢᱤᱫᱴᱤᱡ ᱴᱚᱥᱚᱨ ᱥᱳᱥᱟᱭᱴᱤ ᱢᱮᱱᱟᱜᱼᱟ ᱟᱨ ᱠᱚᱲᱤᱠᱟ ᱥᱮᱱᱴᱟᱨ ᱜᱚᱵᱷᱢᱮᱱᱴ ᱯᱟᱦᱴᱟ ᱠᱷᱚᱱ ᱦᱩᱭ ᱟᱠᱟᱱᱟ᱾ ᱱᱚᱰᱮ ᱢᱚᱝᱜᱚᱞᱵᱟᱨ ᱦᱟᱴ ᱦᱩᱭᱩᱜᱼᱟ, ᱚᱱᱟ ᱤᱫᱤ ᱠᱟᱛᱮ ᱱᱚᱣᱟ ᱫᱚ ᱚᱱᱮ ᱯᱤᱸᱰᱤ ᱠᱚᱠᱚ ᱵᱮᱱᱟᱣ ᱟᱠᱟᱫᱼᱟ ᱱᱟᱦᱟᱜ᱾ ᱟᱵᱚ ᱫᱚ ᱱᱟᱦᱟᱜ ᱱᱚᱣᱟ ᱥᱚᱡᱷᱮ ᱦᱚᱨ ᱠᱷᱚᱱ ᱫᱚ ᱱᱚᱰᱮ ᱫᱚ ᱡᱚᱡᱚᱢ ᱯᱟᱦᱴᱟ ᱥᱮᱫ ᱛᱮ ᱱᱟᱦᱟᱜ ᱵᱚ ᱟᱹᱪᱩᱨᱚᱜᱼᱟ᱾ ᱡᱚᱡᱚᱢ ᱯᱟᱦᱴᱟ ᱛᱮ ᱥᱮᱱ ᱞᱮᱱᱠᱷᱟᱱ ᱠᱚᱥᱟᱯᱚᱫᱟ ᱟᱹᱛᱩ ᱩᱛᱟᱹᱨ, ᱥᱟᱱᱛᱟᱲ ᱟᱹᱛᱩ ᱩᱛᱟᱹᱨ ᱯᱟᱲᱟᱜᱼᱟ᱾ ᱱᱟᱛᱮ ᱫᱚ ᱪᱟᱞᱟᱣᱮᱱᱟ ᱟᱹᱲᱩᱛᱩᱢᱵᱟᱹ ᱯᱚᱧᱪᱚᱢ ᱚᱱᱛᱮ ᱚᱱᱟ ᱦᱚᱨ ᱫᱚ ᱱᱟᱦᱟᱜ ᱥᱤᱫᱷᱟᱹ ᱦᱚᱨ ᱫᱚ ᱪᱟᱞᱟᱣᱮᱱᱟ ᱱᱟᱦᱟᱜ ᱠᱷᱚᱥᱟᱯᱟᱫᱟ᱾ ᱱᱚᱰᱮ ᱠᱚ ᱛᱤᱨᱚ ᱪᱤᱱᱦᱟᱹ ᱠᱚ ᱮᱢ ᱟᱠᱟᱫᱼᱟ, ᱱᱚᱣᱟ ᱯᱟᱦᱴᱟ ᱠᱷᱚᱥᱟᱯᱟᱫᱟ ᱠᱷᱮᱲᱠᱚᱲᱤᱭᱟ ᱢᱮᱱᱛᱮ᱾ ᱛᱚ ᱱᱚᱣᱟ ᱫᱚ ᱱᱟᱦᱟᱜ ᱠᱷᱚᱥᱟᱯᱟᱫᱟ ᱟᱹᱛᱩ ᱠᱟᱱᱟ᱾ ᱟᱨ ᱠᱷᱮᱲᱚ ᱫᱚ ᱱᱟᱦᱟᱜ ᱱᱚᱰᱮ ᱦᱚᱸ ᱵᱟᱠᱚ ᱠᱚᱨᱟᱣᱮᱫᱼᱟ᱾ ᱱᱟᱦᱟᱜ ᱵᱩᱨᱩ ᱯᱟᱦᱴᱟ ᱨᱮ, ᱱᱚᱣᱟ ᱯᱟᱦᱴᱟ ᱨᱮ ᱱᱟᱦᱟᱜ ᱵᱩᱨᱩ ᱢᱮᱱᱟᱜᱼᱟ, ᱚᱱᱟ ᱵᱩᱨᱩ ᱠᱚᱪᱟ ᱨᱮ ᱮᱱᱮᱡ ᱫᱚᱠᱚ ᱠᱚᱨᱟᱣ ᱦᱚᱪᱚᱭᱮᱫᱼᱟ᱾ ᱟᱨ ᱢᱟᱹᱭᱤᱠ ᱥᱟᱰᱮ ᱚᱛᱷᱚᱪᱚ ᱟᱸᱡᱚᱢ ᱧᱚᱜᱚᱜ ᱠᱟᱱ ᱜᱮᱭᱟ ᱱᱟᱦᱟᱜ᱾ ᱟᱨ ᱱᱚᱣᱟ ᱫᱚ ᱱᱟᱦᱟᱜ ᱟᱹᱛᱩ ᱠᱟᱱᱟ, ᱟᱹᱛᱩ ᱠᱷᱚᱱ ᱫᱚ ᱥᱟᱦᱟ ᱧᱚᱜ ᱨᱮ ᱯᱷᱩᱴᱵᱚᱞ ᱮᱱᱮᱡ ᱫᱚᱠᱚ ᱠᱚᱨᱟᱣ ᱦᱚᱪᱚᱭᱮᱫᱼᱟ᱾ ᱱᱚᱜᱼᱚᱭ ᱱᱚᱰᱮ ᱜᱟᱹᱰᱭᱟᱹ ᱢᱮᱱᱟᱜᱼᱟ, ᱱᱚᱣᱟ ᱜᱟᱹᱰᱭᱟᱹ ᱨᱮᱜᱮ ᱠᱚ ᱜᱟᱛᱮ ᱵᱟᱲᱟᱜᱼᱟ᱾ ᱛᱚ ᱫᱮᱞᱟ ᱵᱚ ᱟᱨᱦᱚᱸ ᱵᱚ ᱥᱮᱱ ᱞᱮᱱ ᱜᱮ᱾ ᱛᱚ ᱱᱚᱜᱼᱚᱭ ᱵᱚ ᱧᱮᱞᱮᱜᱼᱟ, ᱩᱱᱟᱹᱜ ᱠᱚᱪᱟ ᱱᱟᱦᱟᱜ ᱵᱚ ᱥᱮᱱᱚᱜ ᱠᱟᱱᱟ᱾ ᱱᱚᱰᱮ ᱫᱚ ᱢᱚᱴᱚᱨ ᱥᱟᱭᱠᱮᱞ ᱜᱮ ᱥᱮᱱᱚᱜᱼᱟ, ᱢᱚᱴᱚᱨ ᱥᱟᱭᱠᱮᱞ, ᱥᱟᱭᱠᱮᱞ ᱜᱮ ᱥᱮᱱᱚᱜᱼᱟ, ᱟᱨ ᱯᱷᱳᱨ ᱦᱩᱭᱞᱟᱨ ᱠᱚᱫᱚ ᱵᱟᱭ ᱥᱮᱱ ᱫᱟᱲᱮᱭᱟᱜᱼᱟ᱾ ᱱᱚᱜᱼᱚᱭ ᱱᱚᱣᱟ ᱯᱟᱥᱴᱟ ᱨᱮ ᱵᱩᱨᱩ, ᱱᱚᱣᱟ ᱯᱟᱥᱴᱟ ᱨᱮ ᱵᱟᱹᱫᱽ ᱠᱚᱠᱚ ᱵᱮᱱᱟᱣ ᱟᱠᱟᱫ ᱱᱟᱣᱟ ᱜᱮ᱾ ᱛᱚ ᱩᱱᱟᱹᱜ ᱠᱚᱪᱟ ᱱᱟᱦᱟᱜ ᱵᱚ ᱥᱮᱱᱚᱜ ᱠᱟᱱᱟ᱾ ᱵᱚᱞ ᱯᱩᱲᱤᱭᱟᱹ ᱫᱚ ᱟᱨ ᱛᱤᱱᱟᱹᱜ ᱥᱟᱺᱜᱤᱧ ᱨᱮᱢ ᱛᱟᱦᱮᱸᱭᱮᱱᱟ ᱪᱮ ᱱᱚᱜᱼᱚᱭ ᱵᱚ ᱥᱮᱴᱮᱨ ᱦᱩᱭ ᱠᱮᱜᱼᱟ? ᱦᱮᱸ? ᱞᱟᱹᱭ ᱵᱤᱱ ᱥᱮ, ᱞᱟᱡᱟᱜ ᱠᱟᱱᱟ ᱵᱤᱱ ᱪᱮ? ᱛᱚ ᱱᱤᱛᱚᱝ ᱫᱷᱟᱨᱟ ᱜᱮ ᱱᱟᱦᱟᱜ ᱦᱮᱡ ᱥᱮᱴᱮᱨ ᱦᱩᱭᱮᱱᱟ᱾ ᱱᱩᱠᱩ ᱱᱟᱦᱟᱜ ᱫᱚᱭᱛᱟᱨᱤ ᱞᱮᱡᱮᱱᱰᱟᱨᱤ ᱴᱤᱢ ᱱᱟᱦᱟᱜ ᱠᱚ ᱵᱚᱞᱚᱱ ᱞᱟᱹᱜᱤᱫ ᱠᱷᱮᱞ ᱪᱟᱹᱞᱩ ᱟᱠᱟᱱᱟ᱾ ᱱᱚᱣᱟ ᱯᱟᱦᱴᱟ ᱨᱮᱱᱟᱜ ᱯᱚᱲᱤᱭᱟ ᱫᱚ ᱢᱮᱱᱟᱜᱼᱟ, ᱱᱚᱣᱟ ᱯᱟᱦᱴᱟ ᱯᱚᱲᱤᱭᱟ ᱫᱚ ᱢᱮᱱᱟᱜᱼᱟ᱾ ᱟᱨ ᱱᱤᱛᱚᱝ ᱫᱚ ᱱᱟᱦᱟᱜ ᱟᱵᱚ ᱫᱚ ᱜᱚᱴᱟ ᱯᱟᱲᱟ ᱵᱚ ᱫᱟᱬᱟ ᱵᱟᱲᱟ ᱧᱚᱜᱟ ᱟᱨ ᱯᱷᱟᱭᱱᱟᱞ ᱮᱱᱮᱡ ᱩᱛᱟᱹᱨ ᱱᱟᱦᱟᱜ ᱵᱚ ᱧᱮᱞᱟ᱾ ᱟᱨ ᱫᱮᱞᱟ ᱵᱚ ᱜᱚᱴᱟ ᱯᱚᱲᱤᱭᱟ ᱱᱟᱦᱟᱜ ᱪᱟᱨᱤ ᱯᱟᱠᱷᱟ ᱵᱚ ᱫᱟᱬᱟ ᱞᱮᱜᱮ ᱟᱨ ᱤᱱᱟᱹ ᱯᱚᱨᱮ ᱱᱟᱦᱟᱜ ᱯᱷᱟᱭᱱᱟᱞ ᱠᱷᱮᱞ ᱵᱚ ᱧᱮᱞᱟ᱾ ᱛᱚ ᱢᱟᱨᱠᱮᱴ ᱠᱚᱢᱯᱞᱮᱠᱥ ᱢᱮᱱ ᱠᱮᱫ ᱠᱷᱟᱱ ᱫᱚ ᱱᱟᱦᱟᱜ ᱱᱚᱜᱼᱚᱭ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱣᱟ ᱵᱩᱨᱩ ᱠᱚᱪᱟ ᱤᱫᱤ ᱠᱟᱛᱮ ᱩᱱᱟᱹᱜ ᱥᱟᱸᱜᱮ ᱦᱚᱲ ᱫᱚ ᱵᱟᱠᱚ ᱦᱮᱡ ᱠᱟᱱᱟ, ᱮᱱᱦᱚᱸ ᱠᱚ ᱟᱹᱰᱤ ᱥᱟᱸᱜᱮ ᱜᱮᱠᱚ ᱦᱮᱡ ᱟᱠᱟᱱᱟ, ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ᱾ ᱟᱨ ᱱᱟᱛᱮ ᱠᱚ ᱫᱷᱟᱹᱨᱤᱡ ᱦᱟᱱᱛᱮ ᱱᱚᱰᱮ ᱱᱟᱦᱟᱜ ᱮᱱᱮᱡ ᱵᱟᱠᱷᱨᱟ ᱠᱚ ᱡᱩᱲᱟᱹᱣ ᱟᱠᱟᱫᱼᱟ, ᱛᱩᱢᱫᱟᱜ ᱠᱚᱠᱚ ᱨᱩᱭᱮᱫᱼᱟ ᱱᱚᱣᱟ ᱯᱟᱦᱴᱟ ᱨᱮ ᱱᱟᱦᱟᱜ᱾ ᱟᱨ ᱮᱱᱮᱡ ᱦᱚᱲ ᱜᱮ ᱱᱟᱦᱟᱜ ᱵᱟᱹᱱᱩᱜ ᱠᱚᱣᱟ ᱯᱟᱞᱮᱱ᱾ ᱱᱟᱦᱟᱜ ᱱᱚᱣᱟ ᱫᱚ ᱱᱚᱣᱟ ᱠᱚᱪᱟ ᱯᱟᱦᱴᱟ, ᱵᱩᱨᱩ ᱯᱟᱦᱴᱟ ᱨᱮ ᱱᱚᱣᱟ ᱮᱱᱮᱡ ᱢᱟᱨᱠᱮᱴ ᱠᱚᱢᱯᱞᱮᱠᱥ ᱫᱚ ᱢᱮᱱᱟᱜᱼᱟ᱾ ᱛᱚ ᱢᱟᱨᱠᱮᱴ ᱠᱚᱢᱯᱞᱮᱠᱥ ᱨᱮ, ᱱᱚᱣᱟ ᱢᱟᱨᱠᱮᱴ ᱠᱚᱢᱯᱞᱮᱠᱥ ᱯᱟᱦᱴᱟ ᱨᱮ ᱤᱧ ᱛᱟᱦᱮᱸ ᱠᱟᱱᱟ᱾ ᱱᱚᱰᱮ ᱱᱟᱦᱟᱜ ᱱᱤᱛᱚᱝ ᱤᱧ ᱧᱟᱢ ᱟᱠᱟᱫ ᱠᱤᱱᱟ ᱱᱩᱠᱤᱱ ᱨᱟᱢ ᱵᱷᱟᱭ ᱛᱟᱹᱠᱤᱱ᱾ ᱟᱨ ᱢᱟᱥᱮ ᱨᱟᱢ ᱵᱷᱟᱭ, ᱞᱟᱹᱭ ᱧᱚᱜ ᱵᱤᱱ, ᱛᱤᱱᱟᱹᱜ ᱥᱟᱸᱜᱮ ᱦᱚᱲ ᱠᱚ, ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱟᱨ ᱮᱱᱮᱡ ᱠᱚ ᱵᱤᱥᱚᱭ ᱛᱮ ᱠᱟᱹᱴᱤᱡ ᱞᱟᱹᱭ ᱧᱚᱜ ᱵᱤᱱ᱾ ᱱᱟᱦᱟᱜ ᱱᱩᱠᱤᱱ ᱨᱟᱢ ᱵᱷᱟᱭ ᱛᱟᱹᱠᱤᱱ ᱴᱟᱝᱜᱽᱨᱤᱭᱟ ᱯᱟᱲ ᱠᱷᱚᱱ ᱠᱤᱱ ᱦᱮᱡ ᱟᱠᱟᱱᱟ᱾ 4 ᱫᱤᱱ ᱨᱮᱭᱟᱜ ᱯᱨᱳᱜᱨᱟᱢ ᱠᱷᱚᱱ ᱛᱮᱦᱮᱧ ᱫᱚ ᱢᱩᱪᱟᱹᱫ ᱢᱟᱦᱟ ᱠᱟᱱᱟ᱾ 4 ᱫᱤᱱ ᱵᱷᱤᱛᱨᱤ ᱠᱷᱚᱱ ᱛᱮᱦᱮᱧᱟᱜ ᱢᱩᱪᱟᱹᱫ ᱢᱟᱦᱟ ᱦᱤᱞᱳᱜ ᱠᱟᱹᱴᱤᱡ ᱚᱫᱷᱤᱠ ᱦᱚᱲ ᱵᱷᱤᱲ ᱢᱮᱱᱟᱜ ᱠᱚᱣᱟ, ᱨᱟᱹᱥᱠᱟᱹ ᱨᱚᱢᱚᱡᱽ ᱜᱮ ᱵᱩᱡᱷᱟᱹᱜ ᱠᱟᱱᱟ᱾ ᱦᱳᱭ, ᱱᱩᱱᱟᱹᱜ ᱵᱩᱨᱩ ᱠᱚᱪᱟ ᱨᱮᱦᱚᱸ ᱟᱹᱰᱤ ᱥᱟᱸᱜᱮ ᱦᱚᱲ ᱜᱮᱠᱚ ᱦᱮᱡ ᱟᱠᱟᱱᱟ᱾ ᱥᱟᱸᱜᱮ ᱫᱷᱟᱨᱟ ᱜᱮ ᱦᱚᱲ ᱠᱚ ᱦᱮᱡ ᱟᱠᱟᱱᱟ᱾ ᱛᱮᱦᱮᱧ ᱫᱚ ᱟᱹᱰᱤ ᱱᱟᱯᱟᱭ ᱜᱮ ᱵᱩᱡᱷᱟᱹᱜ ᱠᱟᱱᱟ, ᱢᱟᱱᱮ ᱵᱟᱨ ᱯᱮ ᱫᱤᱱ ᱯᱨᱳᱜᱨᱟᱢ ᱫᱚ ᱦᱩᱭᱱᱟ, ᱤᱱᱟᱹ ᱠᱷᱚᱱ ᱞᱟᱥᱴ ᱯᱨᱳᱜᱨᱟᱢ ᱫᱚ ᱠᱟᱹᱴᱤᱡ ᱱᱟᱯᱟᱭ ᱜᱮ ᱵᱩᱡᱷᱟᱹᱜ ᱠᱟᱱᱟ᱾ ᱦᱳᱭ, ᱟᱹᱰᱤ ᱟᱹᱰᱤ ᱫᱷᱚᱱᱭᱚᱵᱟᱫ ᱨᱟᱢ ᱵᱷᱟᱭ᱾ ᱛᱚ ᱱᱚᱣᱟ ᱱᱟᱦᱟᱜ ᱯᱚᱲᱤᱭᱟ ᱨᱮᱱᱟᱜ ᱪᱟᱸᱫᱳ ᱥᱩᱨ ᱯᱟᱦᱴᱟ ᱠᱟᱱᱟ, ᱚᱱᱟ ᱯᱟᱦᱴᱟ ᱨᱮ ᱱᱟᱦᱟᱜ ᱠᱩᱲᱤ ᱜᱮᱞᱟᱨᱤ ᱢᱮᱱᱟᱜᱼᱟ᱾ ᱟᱨ ᱱᱚᱛᱮ ᱨᱮᱜᱮ ᱵᱮᱥᱤ ᱦᱚᱲ ᱫᱚ ᱢᱮᱱᱟᱜ ᱠᱚᱣᱟ᱾ ᱰᱤᱯᱷᱮᱱᱰᱟᱨ ᱦᱩᱭ ᱞᱟᱹᱜᱤᱫ ᱛᱮ ᱪᱚᱜᱞᱟ᱾ ᱪᱚᱜᱞᱟ ᱫᱟ ᱛᱟᱹᱠᱤᱱᱟᱜ ᱞᱚᱢᱵᱟ ᱥᱟᱴ ᱛᱮᱜᱮ ᱠᱷᱩᱞ ᱞᱟᱹᱜᱤᱫ, ᱠᱤᱱᱛᱩ ᱵᱚᱞ ᱛᱟᱦᱮᱸ ᱠᱟᱱᱟ᱾ ᱴᱮᱲᱚ ᱠᱚ ᱧᱮᱧᱮᱞ ᱠᱟᱱᱟ᱾ ᱯᱨᱚᱵᱷᱟᱛ ᱜᱩᱰᱩ ᱞᱮᱫ ᱠᱤᱱᱟ ᱫᱚᱞᱛᱟᱨᱤ ᱠᱮᱯᱴᱮᱱ ᱛᱟᱹᱠᱤᱱ ᱴᱷᱮᱱ ᱠᱷᱚᱱ᱾ ᱟᱨ ᱵᱚᱞ ᱯᱚᱡᱤᱥᱚᱱ ᱛᱟᱦᱮᱱᱟ ᱠᱷᱚᱥᱟᱯᱟᱲᱟ᱾ ᱞᱚᱢᱵᱟ ᱥᱟᱴ ᱨᱟᱡᱽ ᱠᱤᱥᱚᱱ᱾ ମିଷ୍ଟର ରାଜେନ୍ଦ୍ର ମାଝୀ ସାର୍, ସିଏମ୍ପି ଏବଂ ଅର୍ଗାନାଇଜ କମିଟିର ସମ୍ପାଦକ ମିଷ୍ଟର ରାଜେଶ ହାଁସଦା ଏବଂ ସଭାପତି ଦୁର୍ଗା ମାରାଣ୍ଡି, କ୍ରୀଡ଼ା ସମ୍ପାଦକ ରାଜକିଶୋର ସୋରେନ, କ୍ରୀଡ଼ା ସମ୍ପାଦକ ଗୋପାଳ ମୁର୍ମୁ, ଆଡଭାଇଜର ଗଦାଧର ମାରାଣ୍ଡି, କେଶର ସାନ ସୋରେନ, ଏତତ୍ ସହିତ ଦୁଃଖା ହାଁସଦା ଏବଂ ମଝିବା ଶ୍ରୀଯୁକ୍ତ ରାଉତ ମାରାଣ୍ଡି ଏବଂ ନାୟିକା ସନ୍ଦନା ହାଁସଦା, ଅତୁ ମନୋହର ଏବଂ ଶ୍ରୀଯୁକ୍ତ ରାମ ସୋରେନ, ରୋଶନ ସୋରେନ, ଘାସିରାମ ମୁର୍ମୁ, ଚନ୍ଦ୍ର ମୁର୍ମୁ ସହିତ ଶ୍ରୀଯୁକ୍ତ ଦୁଃଖା ହାଁସଦା ମହୋଦୟଙ୍କୁ। ଏଥିସହିତ ଅନେକ ପ୍ରିଣ୍ଟ ମିଡିଆ, ଅନେକ ଇଲେକ୍ଟ୍ରୋନିକ। ଅଭିମନ୍ୟୁ ସାରଙ୍କ ନିକଟକୁ, ଅଭିମନ୍ୟୁ ସାହୁ ସାର୍, ଏମ୍ଏଲ୍ଏର ପ୍ରେସିଡେଣ୍ଟ। ଦ୍ୱିତୀୟ ନମ୍ବର କିକର ପାଇଁ ମୁଁ ଆଶା କରିବି ମିଷ୍ଟର ରାଜେନ୍ଦ୍ର ମାଝୀ। ᱱᱚᱣᱟ ᱢᱮᱪ ᱨᱮ ᱚᱠᱚᱭ ᱠᱤᱱ ᱫᱟᱲᱮᱭᱟᱜᱼᱟ, ᱚᱠᱚᱭ ᱠᱤᱱ ᱡᱤᱛᱠᱟᱹᱨᱚᱜᱼᱟ, ᱱᱚᱣᱟ ᱞᱟᱹᱭ ᱟᱹᱰᱤ ᱢᱩᱥᱠᱤᱞᱟ᱾ ᱟᱵᱚ ᱥᱤᱨᱯᱟᱹ ᱠᱚᱦᱚᱸ ᱛᱟᱵᱚᱱ ᱟᱹᱜᱩ ᱡᱚᱴᱟᱣ ᱠᱚᱣᱟ᱾ ᱱᱚᱣᱟ ᱛᱟᱭᱚᱢ ᱥᱤᱨᱯᱟᱹ ᱪᱟᱯᱟᱞ ᱛᱟᱦᱮᱱᱟ ᱞᱤᱡᱮᱱᱰᱟᱨᱤ ᱯᱷᱩᱴᱵᱚᱞ ᱢᱮᱪ ᱠᱚᱣᱟᱜ ᱥᱟᱶᱛᱮ ᱟᱨᱦᱚᱸ ᱱᱚᱝᱠᱟ ᱜᱮ ᱢᱮᱪ᱾ ᱱᱤᱥᱪᱤᱛ ᱵᱷᱟᱵᱮ ବ୍ୟକ୍ତିଗତ ଖେଳାଳି ପୁରୁଷର ରାଇଟ୍ କୁ ଦେଇଛନ୍ତି। ଏଥି ସହିତ ଏ ମ୍ୟାଚ୍ ମହାକୁମ୍ଭର ଯୁଦ୍ଧର ଡାକରା। ଆଣ୍ଡ୍ରେସ କାଣ୍ଡେଲିନାଙ୍କ ଦ୍ୱାରା ମ୍ୟାଚ୍ ବିବାହ। ଜର୍ସି ନମ୍ବର 5 ଲମ୍ବା ରେଞ୍ଜ, ଜର୍ସି ନମ୍ବର 16ଙ୍କ ପାଇଁ 16 ନମ୍ବର ଖେଳାଳି ସେମାନେ ବଲକୁ ରଖିବା ଚେଷ୍ଟା କରିଥିଲେ ଜଗତସିଂହପୁର, କିନ୍ତୁ ତା ଆଗୁଆ ବଲ୍ ଚାଲି ଯାଇଛି ଟଚ୍ ଲାଇନ୍ ବାହାରକୁ। ଏବଂ କେନ୍ଟା ଏଥିରେ 6 ନମ୍ବର ଖେଳାଳି ଥାଇକି ବଲ୍ କି କୁଲ୍ଲୀର ସନ୍ତୋଷ ଥାଇକି 10 ନମ୍ବର ଖେଳାଳି ଲାଗିନ୍ତେ। 6 ନମ୍ବର ନାମେ ଆୟର ବଲ୍ ଏখানে ଫେନ୍ସେ ରାଇଟ୍ ଇୟର ଖେଳାଳି ଲାଗିନ୍। ଜର୍ସି ନମ୍ବର 9 ଶଶି, ଲମ୍ବା ରେସଲିଂ ହୋଆ ତାର ବଲ୍ ଏখানে ବଡ଼ ଖେଳାଳି କି ଜାଗା ଦାୟିତ୍ୱ ନେଇ ଜାଗା କିନ୍ତୁ କମାଲ ଡ୍ରିବଲିଂ, କମାଲ ଗେଡୁ ଟେଡୋ ମେଡୋ ମାରେ ଅଭି ଏ ଖେଳାଳି କି ଜାଗା କି ବ୍ୟୁଟିଫୁଲ ଟଚ୍ ଏଣ୍ଡ ଏଥିସହିତ ଆମ ଗହଣରେ ଜୁଟି ଆସିଛନ୍ତି ମଞ୍ଚକୁ ସୌଭାଗ୍ୟର କଥା କି ଭାଇ ଆଉ ବୋର୍ଡ ସଭାକୁ ଦ୍ୱିଗୁଣିତ କରିଛନ୍ତି। ଶ୍ରୀଯୁକ୍ତ ଅଭିମନ୍ୟୁ ସାହୁ sir, MLA, representative agriculture, ଏତତ୍ସଙ୍ଗ ଏବଂ ଦେବାଶିଷ କୃଷି ସହିତ ନ୍ୟୁ ଚମ୍ପିୟନ ଟିମ୍ କ୍ୟାପ୍ଟେନ ରହିଯିବେ ମ୍ୟାଚ୍ର ଚମ୍ପିୟନ ରିଆ ରାହେର ଏଫ୍ସି ଏବଂ ରନର ଅପ୍ ଦଳ ସହିତ ଅଭିଯାନ ଶେଷ କରିବେ ଜଗତସିଂହପୁର ଫୁଟବଲ କ୍ଲବ। ଆପଣମାନଙ୍କର ସହଯୋଗ, ଆପଣମାନଙ୍କର ଭଲ ପାଇବା ନିଶ୍ଚିତ ଭାବେ ଆମକୁ ଅନେକ ଉତ୍ସାହ, ଅନେକ ପ୍ରେରଣା ଦେଇଛି। ଅଶେଷ ଧନ୍ୟବାଦ ଦେବାକୁ ଚାହିଁବି ସମସ୍ତ ଅଲ୍ ଲେଡିଜ୍ ଆଣ୍ଡ ଜେଣ୍ଟଲମେନ୍ ବା ଦର୍ଶକ ଦର୍ଶିକା ଏବଂ ଗୁରୁଜନମାନଙ୍କୁ ମୁଁ ଅନେକ ଅନେକ କୋଟି କୋଟି ଦଣ୍ଡବତ ଶିବସ ତରଫରୁ ମୁଁ ଆପଣଙ୍କ ଦୋସ୍ତ ପରମେଶ୍ୱର ବାସ୍କେ ଫ୍ରମ୍ କେନ୍ଦୁଗଡ଼ା, ସାମପାଟନା, ସାରପଡ଼ା, କେନ୍ଦୁଝର।